उनके घर ही जाएंगे, उनके घर ही जाना है। अभी कितना दूर है गाँव? बहुत दूर है क्या? ᱨᱮᱱ ᱥᱟᱱᱟᱢ ᱧᱮᱞᱮ ᱠᱚ, ᱱᱚᱜᱼᱚᱭ ᱛᱤᱦᱤᱧ ᱤᱧ ᱦᱮᱡ ᱠᱟᱱᱟ ᱱᱚᱣᱟ ᱟᱥᱟᱢ ᱨᱮᱭᱟᱜ ᱵᱤᱥᱱᱟᱛᱷ ᱪᱟᱨᱟᱞᱤ, ᱱᱚᱣᱟ ᱴᱟᱣᱩᱱ ᱥᱩᱨ ᱨᱮᱜᱮ᱾ ᱟᱨ ᱱᱚᱰᱮ ᱱᱩᱠᱤᱱ ᱵᱟᱨᱭᱟ, ᱵᱟᱨ ᱦᱚᱲ ᱱᱩᱠᱤᱱ ᱚᱠᱟ ᱠᱷᱚᱡ ᱠᱤᱱ ᱦᱮᱡ ᱟᱠᱟᱱᱟ ᱟᱨ ᱛᱤᱱᱟᱹᱜ ᱥᱟᱺᱜᱤᱧ ᱠᱤᱱ ᱪᱟᱞᱟᱜᱼᱟ ᱟᱨ ᱛᱤᱱᱟᱹᱜ ᱫᱤᱱ ᱚᱠᱟ ᱠᱚᱨᱮ ᱠᱤᱱ ᱴᱟᱨᱜᱮᱴ ᱟᱠᱟᱫᱟ, ᱫᱟᱬᱟᱱ ᱠᱤᱱ ᱩᱰᱩᱠ ᱠᱟᱱᱟ᱾ ᱱᱩᱠᱤᱱ ᱥᱟᱱᱛᱟᱲ ᱦᱚᱲ ᱠᱟᱱ ᱜᱮᱭᱟ ᱠᱤᱱ᱾ ᱟᱨ ᱱᱚᱰᱮ ᱥᱟᱭᱠᱮᱞ ᱨᱮ ᱚᱞ ᱢᱮᱱᱟᱜᱼᱟ, "All India Cycle Tour with Mister and Mistress Marandi." ᱱᱩᱠᱤᱱ ᱟᱥᱟᱱᱥᱳᱞ, ᱳᱭᱮᱥᱴ ᱵᱮᱝᱜᱚᱞ ᱠᱷᱚᱡ ᱠᱤᱱ ᱦᱮᱡ ᱟᱠᱟᱱᱟ᱾ ᱟᱫᱚ ᱛᱤᱦᱤᱧ ᱱᱩᱠᱤᱱ ᱴᱷᱮᱡ ᱠᱷᱚᱱ ᱯᱩᱥᱴᱟᱹᱣ ᱠᱷᱚᱵᱚᱨ ᱟᱥᱟᱢ ᱯᱷᱳᱠᱟᱥ ᱨᱮᱱ ᱥᱟᱱᱟᱢ ᱧᱮᱞᱮ ᱠᱚᱧ ᱵᱟᱰᱟᱭ ᱦᱚᱪᱚ ᱵᱚᱱᱟ᱾ ᱧᱮᱞ ᱦᱚᱪᱚ ᱯᱮᱭᱟᱹᱧ ᱛᱤᱦᱤᱧ ᱛᱤᱱᱟᱹᱜ ᱛᱟᱹᱨᱤᱠᱷ ᱨᱮᱠᱤᱱ ᱩᱰᱩᱝ ᱠᱟᱱᱟ ᱟᱨ ᱛᱤᱱᱟᱹᱜ ᱫᱤᱱ ᱚᱠᱟ ᱠᱚᱥᱮᱫ ᱠᱤᱱ ᱫᱟᱬᱟ ᱠᱮᱫᱟ ᱟᱨ ᱚᱠᱟ ᱠᱚᱥᱮᱫ ᱫᱟᱬᱟ ᱵᱟᱹᱠᱤ ᱢᱮᱱᱟᱜ ᱛᱟᱹᱠᱤᱱᱟ᱾ ᱛᱤᱦᱤᱧ ᱱᱚᱜᱼᱚᱭ ᱟᱥᱟᱢ ᱨᱮᱭᱟᱜ ᱵᱤᱥᱱᱟᱛᱷ ᱪᱟᱨᱟᱞᱤ ᱨᱮᱠᱤᱱ ᱦᱮᱡ ᱟᱠᱟᱱᱟ ᱟᱨ ᱱᱚᱰᱮ ᱠᱷᱚᱡ ᱜᱮ ᱱᱚᱜᱼᱚᱭ ᱥᱟᱱᱟᱢ ᱥᱟᱱᱛᱟᱲ ᱯᱟᱹᱴᱷᱩᱣᱟᱹ ᱜᱟᱶᱛᱟ ᱨᱮᱱ ᱠᱟᱹᱢᱤᱭᱟᱹ ᱠᱚ ᱱᱚᱰᱮ ᱠᱚ ᱢᱮᱱᱟᱜ ᱠᱚᱣᱟ ᱟᱨ ᱠᱚ ᱦᱤᱡᱩᱜ ᱠᱟᱱᱟ᱾ ᱩᱱᱠᱩ ᱠᱚ ᱥᱟᱞᱟᱜ ᱛᱮᱦᱚᱸ ᱱᱩᱠᱤᱱ ᱠᱤᱱ ᱧᱟᱯᱟᱢᱚᱜᱼᱟ ᱟᱨ ᱩᱱᱠᱩ ᱠᱚ ᱛᱩᱞᱩᱡ ᱧᱟᱯᱟᱢ ᱠᱟᱛᱮᱫ ᱟᱨ ᱜᱟᱯᱟ ᱚᱠᱟ ᱥᱮᱫ ᱠᱤᱱ ᱪᱟᱞᱟᱜᱼᱟ, ᱚᱱᱟ ᱥᱟᱱᱟᱢ ᱠᱷᱚᱵᱚᱨ ᱫᱚ ᱩᱱᱠᱤᱱ ᱴᱷᱮᱱ ᱠᱷᱚᱡ ᱵᱚᱱ ᱦᱟᱛᱟᱣᱟ᱾ ᱛᱮᱦᱮᱧ ᱟᱥᱟᱢ ᱯᱷᱳᱠᱟᱥ ᱨᱮᱱ ᱥᱟᱱᱟᱢ ᱧᱮᱞᱮ ᱠᱚ ᱛᱮᱦᱮᱧ ᱵᱟᱰᱟᱭ ᱦᱚᱪᱚᱭᱮᱫ ᱯᱮᱭᱟ᱾ ᱢᱟᱲᱟᱝ ᱨᱮ ᱟᱢᱟᱜ ᱤᱧᱟᱹᱜ ᱫᱚ ᱧᱩᱛᱩᱢ ᱫᱚ ᱦᱩᱭᱩᱜ ᱠᱟᱱᱟ ᱥᱳᱢᱮᱱ ᱢᱟᱨᱰᱤ ᱟᱨ ᱱᱩᱭ ᱫᱚ ᱤᱧ ᱨᱮᱱ ᱦᱚᱲ ᱞᱚᱠᱥᱢᱤ ᱢᱟᱨᱰᱤ᱾ ᱛᱚ ᱟᱹᱞᱤᱧ ᱫᱚ ᱟᱥᱟᱱᱥᱳᱞ, ᱳᱭᱮᱥᱴ ᱵᱮᱝᱜᱚᱞ, ᱢᱟᱱᱮ ᱳᱭᱮᱥᱴ ᱵᱮᱝᱜᱚᱞ, ᱟᱥᱟᱱᱥᱳᱞ, ᱯᱚᱥᱪᱤᱢ ᱵᱚᱨᱫᱷᱚᱢᱟᱱ ᱰᱤᱥᱴᱨᱤᱠᱴ, ᱚᱸᱰᱮ ᱠᱷᱚᱱᱟᱜ ᱞᱤᱧ ᱦᱮᱡ ᱠᱟᱱᱟ᱾ ᱟᱹᱞᱤᱧ ᱫᱚ 26 ᱡᱟᱱᱩᱣᱟᱨᱤ ᱞᱤᱧ ᱩᱰᱩᱠ ᱠᱟᱱᱟ᱾ ᱛᱮᱦᱮᱧ 33 ᱫᱤᱱ ᱦᱩᱭᱩᱜ ᱠᱟᱱ ᱛᱟᱹᱞᱤᱧᱟ᱾ ᱟᱨ ᱱᱤᱭᱟᱹ ᱫᱚ ᱟᱹᱞᱤᱧᱟᱜ 3 ᱱᱚᱢᱵᱚᱨ ᱥᱴᱮᱴ ᱠᱟᱱᱟ᱾ ᱯᱟᱹᱦᱤᱞ ᱫᱚ ᱟᱹᱞᱤᱧ ᱡᱷᱟᱲᱠᱷᱚᱸᱰ, ᱩᱥᱠᱮ ᱵᱟᱫ ᱥᱤᱠᱤᱢ, ᱛᱟᱨᱯᱚᱨ ᱱᱚᱜᱼᱚᱭ ᱟᱥᱟᱢ, ᱱᱤᱛᱚᱜ ᱫᱚ ᱟᱹᱞᱤᱧ ᱚᱨᱩᱱᱟᱪᱚᱞ, ᱟᱨ ᱱᱚᱝᱠᱟ ᱠᱟᱛᱮ ᱟᱹᱞᱤᱧ ᱜᱚᱴᱟ ᱵᱷᱟᱨᱚᱛ ᱵᱚᱨᱥᱚ 28ᱴᱤ ᱨᱟᱡᱽᱡᱚ ᱞᱤᱧ ᱫᱟᱬᱟᱭᱟ᱾ ᱛᱚ ᱛᱤᱱᱟᱹᱜ ᱫᱤᱱ ᱛᱮᱵᱮᱱ ᱫᱟᱬᱟ ᱯᱩᱨᱟᱹᱣ ᱵᱮᱱ ᱴᱟᱨᱜᱮᱴ? ᱱᱚᱣᱟ ᱫᱚ ᱟᱹᱞᱤᱧ ᱵᱚᱪᱷᱚᱨ ᱫᱤᱱ ᱨᱮᱱᱟᱜ ᱴᱟᱨᱜᱮᱴ ᱞᱤᱧ ᱦᱟᱛᱟᱣ ᱟᱠᱟᱫᱼᱟ ᱱᱚᱣᱟ ᱫᱟᱬᱟ ᱯᱩᱨᱟᱹᱣ ᱞᱟᱹᱜᱤᱫ ᱛᱮ, ᱠᱟᱨᱚᱱ ᱵᱚᱨᱥᱟ ᱨᱮ ᱛᱷᱚᱲᱟ ᱚᱥᱩᱵᱤᱫᱷᱟ ᱦᱩᱭ ᱫᱟᱲᱮᱭᱟᱜᱼᱟ, ᱚᱱᱟ ᱦᱚᱛᱮᱡ ᱛᱮ ᱵᱚᱪᱷᱚᱨ ᱫᱤᱱ ᱨᱮᱱᱟᱜ ᱴᱟᱭᱤᱢ ᱞᱤᱧ ᱦᱟᱛᱟᱣ ᱟᱠᱟᱫᱼᱟ᱾ ᱱᱚᱜᱼᱚᱭ ᱡᱮ ᱫᱟᱬᱟᱱ ᱵᱮᱱ ᱩᱰᱩᱝ ᱠᱟᱱᱟ, ᱱᱚᱣᱟ ᱨᱮᱭᱟᱜ ᱢᱮᱱ ᱢᱩᱫᱽᱫᱟ ᱥᱮ ᱴᱟᱨᱜᱮᱴ ᱫᱚ ᱪᱮᱫ? ᱟᱹᱞᱤᱧ ᱱᱚᱣᱟ ᱫᱟᱬᱟ ᱨᱮᱭᱟᱜ ᱢᱮᱱ ᱢᱚᱴᱳ ᱫᱚ ᱦᱩᱭᱩᱜ ᱠᱟᱱ ᱛᱟᱹᱞᱤᱧᱟ ᱡᱮ ᱥᱮᱵᱷ ᱜᱨᱤᱱ, ᱥᱮᱵᱷ ᱞᱟᱭᱤᱯᱷ, ᱦᱟᱹᱨᱭᱟᱹᱲ ᱫᱷᱟᱹᱨᱛᱤ ᱵᱟᱧᱪᱟᱣ ᱞᱟᱹᱜᱤᱫ ᱛᱮ᱾ ᱟᱨ ᱱᱤᱛᱚᱜ ᱥᱚᱵ ᱠᱷᱚᱡ ᱟᱨᱚ ᱚᱱᱟ ᱠᱷᱚᱡ ᱦᱚᱸ ᱡᱟᱹᱨᱩᱨᱤ ᱦᱩᱭᱩᱜ ᱠᱟᱱᱟ ᱱᱚᱣᱟ ᱫᱚᱵᱚᱱ ᱧᱮᱞ ᱧᱟᱢᱮᱫ ᱜᱮᱭᱟ, ᱥᱮᱵᱷ ᱥᱚᱭᱮᱞ, ᱥᱚᱭᱮᱞ ᱢᱟᱱᱮ ᱦᱩᱭᱩᱜ ᱠᱟᱱᱟ ᱦᱟᱥᱟ᱾ ᱦᱟᱥᱟ᱾ ᱛᱚ ᱟᱵᱚ ᱫᱚ ᱡᱚᱛᱚ ᱜᱮ ᱦᱟᱥᱟ ᱫᱷᱟᱹᱨᱛᱤ ᱨᱮᱱ ᱦᱚᱲ᱾ ᱱᱤᱛᱚᱜ ᱜᱚᱨᱢᱮᱱᱴ ᱨᱤᱥᱟᱨᱪ ᱨᱮ ᱧᱮᱞᱚᱜ ᱠᱟᱱᱟ ᱟᱵᱚᱣᱟᱜ ᱦᱟᱥᱟ ᱠᱤᱱᱛᱩ ᱟᱵᱚ ᱫᱷᱟᱹᱨᱛᱤ ᱨᱮᱱᱟᱜ ᱦᱟᱥᱟ ᱟᱭᱢᱟ ᱵᱟᱹᱲᱤᱡ ᱟᱠᱟᱱᱟ᱾ ᱛᱚ ᱱᱤᱭᱟᱹ ᱦᱟᱥᱟ ᱡᱩᱫᱤ ᱟᱵᱚ ᱥᱚᱢᱚᱭ ᱢᱚᱛᱚ ᱵᱟᱵᱚᱱ ᱴᱷᱤᱠᱟ, ᱛᱚ 30 ᱛᱷᱮᱠᱮ 40 ᱵᱚᱪᱷᱚᱨ ᱯᱚᱨ ᱟᱵᱚ ᱢᱤᱫ ᱢᱩᱴᱷᱟᱹ ᱫᱟᱠᱟ ᱞᱟᱹᱜᱤᱫ ᱵᱚᱱ ᱛᱟᱨᱥᱟᱣ ᱜᱩᱡᱩᱜᱼᱟ᱾ ᱛᱚ ᱱᱤᱭᱟᱹ ᱦᱚᱛᱮᱡ ᱛᱮ ᱟᱹᱞᱤᱧ ᱱᱤᱛᱚᱜ ᱞᱤᱧ ᱪᱷᱩᱴᱟᱹᱣ ᱠᱟᱱᱟ ᱡᱮ ᱥᱮᱵᱷ ᱥᱚᱭᱮᱞ, ᱦᱟᱥᱟ ᱟᱵᱚ ᱵᱟᱧᱪᱟᱣ ᱦᱩᱭᱩᱜ ᱛᱟᱵᱚᱱᱟ᱾ ᱦᱟᱥᱟ ᱫᱚ ᱦᱩᱭᱩᱜ ᱠᱟᱱᱟ, ᱫᱷᱟᱹᱨᱛᱤ ᱫᱚ ᱦᱩᱭᱩᱜ ᱠᱟᱱᱟ ᱟᱵᱚᱨᱮᱱ ᱫᱷᱟᱹᱨᱛᱤ ᱟᱭᱳ᱾ ᱮᱵᱟᱨᱮ ᱱᱤᱛᱚᱜ ᱟᱵᱚᱨᱮᱱ ᱟᱭᱳᱭ, ᱜᱚᱜᱚᱭ ᱨᱩᱣᱟᱹᱜ ᱠᱟᱱ ᱛᱟᱵᱚᱱᱟ, ᱩᱱᱫᱤᱱ ᱜᱚᱜᱚ ᱟᱵᱚᱭ ᱧᱮᱞ ᱠᱮᱫ ᱵᱚᱱᱟ, ᱱᱤᱛᱚᱜ ᱟᱵᱚᱣᱟᱜ ᱫᱟᱭᱤᱛᱛᱚ ᱵᱚᱱ ᱡᱮ ᱦᱟᱥᱟ ᱵᱚᱱ ᱧᱮᱞᱮᱭᱟ ᱠᱟᱹᱴᱤᱡ, ᱢᱟᱱᱮ ᱫᱷᱟᱹᱨᱛᱤ ᱟᱭᱳ ᱵᱚᱱ ᱧᱮᱞᱮ ᱠᱟᱹᱴᱤᱡ᱾ ᱠᱟᱨᱚᱱ ᱩᱱᱤ ᱡᱩᱫᱤ ᱢᱚᱡᱽ ᱵᱟᱭ ᱛᱟᱦᱮᱱᱟ, ᱛᱟᱦᱚᱞᱮ ᱟᱵᱚ ᱥᱟᱦᱮᱫ ᱯᱚᱨᱡᱚᱱᱛᱚ ᱵᱟᱵᱚᱱ ᱦᱟᱛᱟᱣ ᱫᱟᱲᱮᱭᱟᱜᱼᱟ, ᱡᱚᱢ ᱢᱟ ᱫᱩᱨᱮᱨ ᱠᱟᱛᱷᱟ᱾ ᱛᱚ ᱦᱟᱥᱟ ᱫᱚ ᱪᱮᱫ ᱞᱮᱠᱟᱛᱮ ᱵᱟᱧᱪᱟᱣ? ᱚᱱᱟ ᱞᱟᱹᱜᱤᱫ, ᱚᱱᱟ ᱨᱮᱱᱟᱜ ᱠᱟᱹᱢᱤ ᱫᱚ ᱥᱚᱨᱠᱟᱨᱟᱜ ᱠᱟᱱ ᱛᱟᱭᱟ᱾ ᱛᱚ ᱱᱚᱣᱟ ᱟᱹᱞᱤᱧ ᱢᱮᱥᱮᱡᱽ ᱞᱤᱧ ᱯᱟᱥᱱᱟᱣ ᱮᱫᱟ, ᱡᱟᱛᱮ ᱦᱚᱲ ᱱᱤᱭᱟᱹ ᱩᱯᱚᱨ ᱨᱮ ᱥᱚᱦᱚᱢᱚᱛᱤ ᱠᱚ ᱮᱢᱚᱜ ᱡᱮ ᱦᱮᱸ, ᱦᱟᱥᱟ ᱵᱟᱧᱪᱟᱣ ᱦᱩᱭᱩᱜᱼᱟ᱾ ᱛᱚ ᱟᱹᱞᱤᱧ ᱱᱚᱜᱼᱚᱭ ᱡᱮᱢᱚᱱ ᱡᱟᱦᱟᱸ ᱠᱟᱱᱟ, ᱠᱳᱱᱳ ᱦᱚᱭᱛᱳ ᱱᱤᱛᱚᱜ ᱟᱯᱮ ᱱᱤᱭᱩᱡᱽ ᱪᱮᱱᱮᱞ ᱨᱮ ᱡᱟᱦᱟᱸ ᱦᱤᱡᱩᱜᱼᱟ, ᱚᱱᱟᱨᱮ ᱡᱟᱦᱟᱸᱭ ᱡᱟᱦᱟᱸᱭ ᱠᱚ ᱠᱚᱢᱮᱱᱴᱟ, ᱩᱱᱠᱩ ᱞᱟᱹᱭ ᱠᱚᱣᱟ ᱡᱮ ᱦᱮᱥᱴᱮᱜᱽ ᱥᱮᱵᱷ ᱥᱚᱭᱮᱞ ᱠᱟᱛᱮ ᱡᱮᱱᱚ ᱠᱚ ᱠᱚᱢᱮᱱᱴ ᱢᱟ᱾ ᱟᱹᱞᱤᱧᱟᱜ ᱡᱟᱦᱟᱸ ᱯᱳᱥᱴ ᱠᱚ ᱛᱟᱦᱮᱱᱟ, ᱚᱱᱟ ᱯᱳᱥᱴ ᱨᱮ ᱦᱮᱥᱴᱮᱜᱽ ᱥᱮᱵᱷ ᱥᱚᱭᱮᱞ ᱠᱟᱛᱮ ᱡᱮᱱᱚ ᱠᱚ ᱯᱳᱥᱴ ᱢᱟ᱾ ᱤᱱᱥᱴᱟᱜᱨᱟᱢ, ᱯᱷᱮᱥᱵᱩᱠ, ᱴᱩᱭᱴᱟᱨ ᱥᱮ ᱡᱮᱠᱳᱱᱳ ᱥᱳᱥᱟᱞ ᱢᱤᱰᱤᱭᱟ ᱮᱯ, ᱡᱮᱠᱳᱱᱳ ᱡᱟᱭᱜᱟ ᱠᱷᱚᱱᱟᱜ ᱦᱮᱥᱴᱮᱜᱽ ᱥᱮᱵᱷ ᱥᱚᱭᱮᱞ ᱠᱟᱛᱮ ᱠᱚ ᱯᱳᱥᱴ ᱫᱟᱲᱮᱭᱟᱜᱼᱟ᱾ ᱛᱚ ᱚᱸᱰᱮ ᱠᱷᱚᱱᱟᱜ ᱜᱮ ᱥᱚᱨᱠᱟᱨᱮ ᱠᱟᱣᱩᱱᱴᱟ, ᱟᱨ ᱚᱱᱟ ᱠᱟᱣᱩᱱᱴᱤᱝ ᱠᱟᱛᱮ ᱜᱮ ᱥᱚᱨᱠᱟᱨ ᱚᱱᱟ ᱩᱯᱚᱨ ᱨᱮ ᱠᱟᱹᱢᱤ ᱥᱩᱨᱩᱭᱟ᱾ ᱯᱚᱨᱤᱪᱚᱭ ᱟᱨ ᱤᱧᱟᱹᱜ ᱧᱩᱛᱩᱢ ᱫᱚ ᱞᱚᱠᱥᱢᱤ ᱢᱟᱨᱰᱤ᱾ ᱦᱮᱸ᱾ ᱟᱨ ᱟᱞᱮ ᱚᱲᱟᱜ ᱫᱚ ᱦᱩᱭᱱᱟ ᱟᱥᱟᱱᱥᱳᱞ, ᱳᱭᱮᱥᱴ ᱵᱮᱝᱜᱚᱞ, ᱯᱚᱥᱪᱤᱢ ᱵᱚᱨᱫᱷᱚᱢᱟᱱ, ᱚᱸᱰᱮᱱᱤᱡ ᱠᱟᱱᱟ᱾ ᱦᱮᱸ᱾ ᱟᱨ ᱱᱩᱭ ᱥᱟᱶᱛᱮ ᱫᱟᱬᱟ ᱠᱟᱛᱮ ᱱᱚᱜᱼᱚᱭ ᱟᱥᱟᱢ ᱵᱮᱱ ᱦᱮᱡ ᱮᱱᱟ᱾ ᱟᱥᱟᱢ ᱨᱮᱭᱟᱜ ᱚᱠᱟ ᱚᱠᱟ ᱡᱟᱭᱜᱟ ᱨᱮ ᱟᱵᱮᱱ ᱠᱚ ᱢᱟᱱᱚᱛ ᱠᱚ ᱮᱢᱟᱜ ᱵᱮᱱᱟ ᱠᱚ? ᱟᱥᱟᱢ ᱡᱚᱠᱷᱚᱱ ᱠᱷᱚᱡ ᱞᱤᱧ ᱵᱚᱞᱚ ᱟᱠᱟᱱᱟ, ᱛᱚᱠᱷᱚᱱ ᱠᱷᱚᱡ ᱜᱮ ᱡᱚᱛᱚ ᱦᱚᱲ ᱠᱚ ᱥᱟᱦᱟᱡᱽᱡᱚ ᱞᱤᱧ ᱠᱟᱱᱟ᱾ ᱟᱨ ᱟᱹᱰᱤ ᱠᱚ, ᱜᱚᱴᱟᱭ ᱫᱚᱢᱮ ᱠᱚ ᱥᱟᱦᱟᱡᱽᱡᱚ ᱟᱹᱞᱤᱧᱟ᱾ ᱛᱟᱨᱯᱚᱨᱮ ᱜᱚᱴᱟ, ᱦᱮᱸ, ᱫᱚᱢᱮ ᱥᱚᱱᱢᱟᱱ ᱠᱚ ᱮᱢᱟᱜ ᱞᱤᱧᱟ᱾ ᱯᱨᱚᱛᱷᱚᱢ ᱡᱚᱠᱷᱚᱱ ᱠᱷᱚᱡ ᱞᱤᱧ ᱵᱚᱞᱚ ᱟᱠᱟᱱᱟ ᱟᱥᱟᱢ, ᱛᱚᱠᱷᱚᱱ ᱠᱷᱚᱡ ᱜᱮ ᱱᱤᱛ ᱯᱚᱨᱡᱚᱱᱛᱚ, ᱦᱮᱸ, ᱱᱤᱛ ᱯᱚᱨᱡᱚᱱᱛᱚ᱾ ᱚᱠᱟ ᱥᱮᱫ ᱨᱮᱱ ᱥᱟᱱᱟᱢ ᱧᱮᱞᱮ ᱠᱚ, ᱱᱚᱜᱼᱚᱭ ᱛᱤᱦᱤᱧ ᱤᱧ ᱟᱸᱡᱚᱢ ᱦᱚᱪᱚ ᱠᱮᱫ ᱯᱮᱭᱟ ᱩᱱᱠᱤᱱᱟᱜ ᱠᱟᱛᱷᱟ, ᱥᱚᱢᱮᱱ ᱢᱟᱱᱰᱤ ᱟᱨ ᱞᱚᱠᱥᱢᱤ ᱢᱟᱱᱰᱤ ᱛᱤᱦᱤᱧ ᱳᱭᱮᱥᱴ ᱵᱮᱝᱜᱚᱞ ᱨᱮᱭᱟᱜ ᱟᱥᱟᱱᱥᱳᱞ ᱠᱷᱚᱡ ᱠᱤᱱ ᱩᱰᱩᱝ ᱠᱟᱱᱟ ᱟᱨ ᱱᱚᱜᱼᱚᱭ ᱦᱟᱹᱨᱭᱟᱹᱲ ᱫᱷᱟᱹᱨᱛᱤ ᱵᱟᱧᱪᱟᱣ ᱧᱩᱛᱩᱢ ᱛᱮ ᱵᱷᱟᱨᱚᱛ ᱨᱮᱭᱟᱜ ᱥᱟᱱᱟᱢ ᱴᱷᱟᱹᱭ ᱨᱮᱠᱤᱱ ᱫᱟᱬᱟᱭᱟ ᱟᱨ ᱛᱤᱦᱤᱧ ᱫᱚ ᱵᱤᱥᱣᱚᱱᱟᱛᱷ ᱪᱟᱨᱟᱞᱤ ᱨᱮᱠᱤᱱ ᱦᱮᱡ ᱠᱟᱱᱟ᱾ ᱤᱧ ᱜᱮ ᱟᱥᱟᱢ ᱯᱷᱳᱠᱟᱥ ᱨᱮᱱ ᱨᱤᱯᱳᱨᱴᱟᱨ ᱯᱩᱨᱵᱮᱥᱣᱚᱨ ᱢᱟᱨᱟᱱᱰᱤ᱾ ᱟᱥᱟᱢ ᱯᱷᱳᱠᱟᱥ᱾